ᱤᱭᱩᱴᱤᱭᱩᱵᱽ ᱠᱷᱚᱱᱟᱜ ᱟᱨᱱᱤᱝ ᱦᱤᱡᱩᱜ ᱢᱟ, ᱚᱱᱠᱟᱱᱟᱜ ᱪᱤᱱᱛᱟᱹ ᱵᱷᱟᱵᱽᱱᱟ ᱠᱟᱛᱮ ᱤᱭᱩᱴᱤᱭᱩᱵᱽ ᱤᱧ ᱫᱚ ᱵᱟᱹᱧ ᱵᱮᱱᱟᱣ ᱮᱫᱟ᱾ ᱯᱩᱭᱞᱩ ᱨᱮ ᱥᱟᱱᱟᱢ ᱠᱚ ᱥᱟᱹᱜᱩᱱ ᱡᱚᱦᱟᱨ, ᱟᱥᱚᱜ ᱟᱹᱧ ᱥᱟᱱᱟᱢ ᱠᱚ ᱱᱟᱯᱟᱭ ᱢᱮᱱᱟᱜ ᱵᱚᱱᱟ᱾ ᱟᱨ ᱛᱮᱦᱮᱧ ᱟᱵᱚ ᱥᱟᱶᱛᱮ ᱢᱮᱱᱟᱜ ᱠᱤᱱᱟ ᱢᱳᱥᱴ ᱯᱚᱯᱩᱞᱟᱨ ᱥᱤᱝᱜᱟᱨ ᱢᱟᱹᱱ ᱫᱤᱞᱤᱯ ᱦᱮᱢᱵᱨᱚᱢ ᱜᱚᱢᱠᱮ ᱛᱟᱹᱠᱤᱱ᱾ ᱮᱱᱠᱷᱟᱱ ᱜᱚᱢᱠᱮ, ᱱᱚᱣᱟ ᱪᱮᱱᱮᱞ ᱨᱮ ᱥᱟᱹᱜᱩᱱ ᱫᱟᱨᱟᱢ ᱢᱮᱱᱟᱜᱼᱟ᱾ ᱥᱟᱹᱜᱩᱱ ᱫᱟᱨᱟᱢ, ᱥᱟᱱᱟᱢ ᱠᱚᱜᱮ ᱡᱚᱦᱟᱨ᱾ ᱮᱠᱟᱞ, ᱮᱠᱟᱞ, ᱮᱠᱟᱞ᱾ ᱚᱱᱟ ᱥᱟᱶᱛᱮ ᱱᱚᱜᱼᱚᱭ ᱡᱟᱦᱟᱸ ᱞᱮᱠᱟ ᱱᱤᱛ ᱥᱤᱝᱜᱟᱨ ᱞᱟᱭᱤᱱ ᱨᱮᱵᱤᱱ ᱦᱮᱡ ᱟᱠᱟᱱᱟ, ᱚᱱᱟ ᱥᱟᱶᱛᱮ ᱟᱭᱢᱟ ᱜᱟᱱ ᱱᱟᱯᱟᱭ ᱱᱟᱯᱟᱭ ᱪᱮᱦᱨᱟ ᱪᱮᱦᱨᱟ ᱥᱮᱨᱮᱧ ᱟᱹᱜᱩ ᱠᱟᱛᱮ ᱵᱤᱱ ᱥᱚᱫᱚᱨ ᱟᱠᱟᱫᱟ᱾ ᱮᱱᱠᱷᱟᱱ ᱟᱹᱵᱤᱱᱟᱜ ᱡᱩᱫᱤ ᱱᱟᱥᱮ ᱫᱷᱟᱨᱟ ᱮᱠᱥᱯᱤᱨᱤᱭᱮᱱᱥ ᱥᱮ ᱱᱟᱥᱮ ᱡᱩᱫᱤ ᱟᱹᱵᱤᱱᱟᱜ ᱵᱟᱨᱮ ᱛᱮᱵᱤᱱ ᱢᱮᱱ ᱠᱮᱭᱟ, ᱟᱹᱰᱤ ᱜᱮ ᱵᱮᱥ ᱠᱚᱜᱼᱟ᱾ ᱢᱟᱱᱮ ᱪᱤᱠᱟᱹ ᱛᱮᱵᱤᱱ ᱥᱴᱟᱨᱴ ᱠᱮᱫᱟ, ᱪᱤᱠᱟᱹᱛᱮ ᱱᱚᱝᱠᱟ ᱯᱚᱡᱤᱥᱚᱱ ᱨᱮ ᱦᱮᱡ ᱦᱩᱭᱱᱟ? ᱛᱟᱦᱮᱸ ᱠᱟᱹᱱᱟᱹᱧ ᱱᱟᱯᱟᱭ, ᱤᱧ ᱫᱚ ᱮᱠᱞᱟ ᱜᱮ᱾ ᱥᱟᱱᱟᱢ ᱠᱚᱜᱮ ᱡᱚᱦᱟᱨ, ᱤᱧ ᱜᱮ ᱫᱤᱞᱤᱯ ᱦᱮᱢᱵᱨᱚᱢ, ᱠᱚᱞᱟᱱᱤ ᱠᱷᱚᱱᱟᱜ᱾ ᱱᱚᱣᱟ ᱫᱚ ᱠᱟᱹᱴᱤᱡ ᱱᱟᱥᱮᱱᱟᱜ ᱥᱮᱬᱟ ᱧᱚᱜ ᱛᱮᱜᱤᱧ ᱞᱟᱹᱭᱮᱜᱼᱟ᱾ ᱮᱠᱟᱞ᱾ ᱥᱮᱨᱮᱧ ᱨᱮᱱᱟᱜ ᱤᱪᱪᱷᱟᱹ ᱫᱚ ᱜᱤᱫᱽᱨᱟᱹ ᱠᱷᱚᱱᱟᱜ ᱜᱮ ᱛᱟᱦᱮᱸ᱾ ᱜᱤᱫᱽᱨᱟᱹ ᱠᱷᱚᱱᱟᱜ ᱜᱮ, ᱠᱟᱹᱴᱤᱡ ᱠᱷᱚᱱᱟᱜ ᱜᱮᱞᱤᱧ ᱥᱮᱨᱮᱧᱟ᱾ ᱥᱮᱨᱮᱧ ᱢᱟᱱᱮ ᱩᱱ ᱥᱚᱢᱚᱭ ᱫᱚ ᱜᱤᱫᱽᱨᱟᱹ ᱞᱮᱠᱟ ᱟᱲᱟᱝ ᱛᱟᱦᱮᱸ ᱟᱹᱞᱤᱧᱟᱜ᱾ ᱟᱨ ᱜᱤᱫᱽᱨᱟᱹ ᱠᱷᱚᱱᱟᱜ ᱜᱮ ᱡᱚᱠᱷᱚᱱ ᱥᱮᱨᱮᱧ, ᱟᱫᱚ ᱦᱚᱲ ᱠᱚᱠᱚ ᱞᱟᱹᱭ ᱵᱟᱲᱟᱭᱟ, "ᱦᱮᱸ, ᱪᱮᱫ ᱵᱷᱟᱹᱜᱤ ᱜᱮᱢ ᱥᱮᱨᱮᱧᱮᱜᱼᱟ᱾" ᱚᱱᱠᱟ ᱚᱱᱠᱟᱛᱮ 5, 6 ᱡᱚᱠᱷᱚᱱ ᱯᱟᱲᱦᱟᱣ ᱥᱠᱩᱞ ᱨᱮ ᱵᱷᱚᱨᱛᱤ ᱦᱩᱭᱱᱟ, ᱩᱱ ᱠᱷᱚᱱᱟᱜ ᱜᱮ ᱢᱤᱫᱴᱟᱝ ᱤᱪᱪᱷᱟᱹ ᱛᱟᱦᱮᱸ ᱠᱟᱱᱟ ᱡᱮ ᱟᱯᱱᱟᱨᱟᱜ ᱥᱮᱨᱮᱧ ᱦᱚᱸ ᱢᱟᱱᱮ ᱡᱩᱫᱤ ᱜᱚᱴᱟ ᱫᱩᱱᱤᱭᱟᱹ ᱦᱚᱲ ᱠᱚ ᱟᱸᱡᱚᱢᱟ᱾ ᱟᱨ ᱩᱱ ᱥᱚᱢᱚᱭ ᱫᱚ ᱥᱤᱝᱨᱟᱹᱭ ᱫᱟ ᱢᱤᱭᱩᱡᱤᱠ ᱠᱚ, ᱥᱮᱨᱮᱧ ᱠᱚ, ᱛᱟᱨᱯᱚᱨᱮ ᱦᱟᱱᱛᱮ ᱢᱟᱨᱮ ᱥᱤᱝᱜᱟᱨ ᱠᱚ ᱡᱟᱦᱟᱸ ᱠᱚ, ᱨᱟᱱᱤ ᱢᱟᱱᱰᱤ ᱠᱚ, ᱥᱟᱣᱟᱱ ᱠᱩᱢᱟᱨ ᱠᱚ, ᱩᱱᱠᱩ ᱠᱚᱣᱟᱜ ᱥᱮᱨᱮᱧ ᱟᱸᱡᱚᱢ ᱦᱩᱭᱩᱜᱼᱟ᱾ ᱩᱱᱠᱩ ᱠᱚᱣᱟᱜ ᱥᱮᱨᱮᱧ ᱟᱸᱡᱚᱢ ᱛᱮ ᱢᱟᱱᱮ ᱟᱯᱱᱟᱨᱟᱜ ᱦᱚᱸ ᱢᱚᱱᱮ ᱫᱟᱹᱲᱟᱭ ᱡᱮ ᱡᱩᱫᱤ ᱢᱟᱱᱮ ᱱᱩᱠᱩ ᱞᱮᱠᱟ ᱦᱚᱸ ᱟᱯᱱᱟᱨᱮᱢ ᱥᱮᱨᱮᱧᱟ᱾ ᱟᱫᱚ ᱚᱱᱟ ᱩᱭᱦᱟᱹᱨ ᱛᱮ ᱢᱤᱫᱴᱮᱱ ᱢᱚᱱᱮᱨᱮ ᱢᱟᱱᱮ ᱱᱚᱣᱟ ᱵᱟᱹᱭᱥᱟᱹᱣ ᱦᱩᱭᱱᱟ, ᱡᱟᱦᱟᱸ ᱞᱮᱠᱟᱛᱮ ᱟᱯᱱᱟᱨᱟᱜ ᱠᱮᱥᱮᱴ ᱵᱮᱱᱟᱣ ᱦᱩᱭᱩᱜᱼᱟ᱾ ᱩᱱ ᱥᱚᱢᱚᱭ ᱫᱚ ᱯᱷᱤᱛᱟᱹ ᱨᱤᱞ ᱛᱟᱦᱮᱸ ᱠᱟᱱᱟ, ᱯᱷᱤᱛᱟᱹ ᱠᱮᱥᱮᱴ᱾ ᱦᱮᱸ, ᱦᱮᱸ᱾ ᱟᱫᱚ ᱪᱮᱫ ᱪᱤᱠᱟᱹ ᱦᱩᱭᱩᱜᱼᱟ, ᱚᱠᱟᱨᱮ ᱡᱳᱜᱟᱡᱳᱜᱽ ᱦᱩᱭᱩᱜᱼᱟ? ᱪᱚᱞᱚ ᱥᱤᱝᱨᱟᱹᱭ ᱫᱟ ᱴᱷᱮᱱ᱾ ᱟᱨ ᱥᱤᱝᱨᱟᱹᱭᱟᱜ ᱞᱚᱠᱠᱷᱚᱱ ᱫᱚ ᱩᱱ ᱥᱚᱢᱚᱭ ᱫᱚ ᱨᱟᱡᱽᱫᱷᱟᱱᱤ ᱯᱟᱨᱴᱤ ᱫᱚ ᱟᱹᱰᱤ ᱯᱚᱯᱩᱞᱟᱨ, ᱢᱟᱱᱮ ᱠᱷᱩᱵ ᱨᱚᱢ ᱨᱚᱢ ᱪᱟᱞᱟᱜ ᱠᱟᱱᱟ᱾ ᱟᱫᱚ ᱡᱟᱦᱟᱸ ᱞᱮᱠᱟᱛᱮ ᱱᱟᱢᱵᱟᱨ ᱡᱚᱜᱟᱲ ᱠᱟᱛᱮ ᱜᱮ ᱥᱤᱝᱨᱟᱹᱭ ᱫᱟ ᱴᱷᱮᱱ ᱯᱷᱳᱱ ᱦᱩᱭᱱᱟ᱾ ᱯᱷᱳᱱ ᱦᱚᱱᱛᱮ ᱟᱫᱚ ᱞᱟᱹᱭ ᱦᱩᱭᱩᱜ ᱠᱟᱱᱟ, ᱥᱤᱝᱨᱟᱹᱭ ᱫᱟᱧ ᱞᱟᱹᱭ ᱟᱫᱮᱭᱟ ᱡᱮ ᱱᱚᱝᱠᱟ ᱱᱚᱝᱠᱟ ᱟᱨ ᱥᱮᱨᱮᱧ ᱵᱮᱱᱟᱣᱟ, ᱪᱮᱫ ᱞᱮᱠᱟ? ᱦᱮᱸ, ᱪᱮᱫᱟᱜ ᱵᱟᱝ, ᱦᱤᱡᱩᱜ ᱢᱮ᱾ ᱟᱫᱚ ᱩᱱ ᱥᱚᱢᱚᱭ ᱢᱟ ᱱᱚᱛᱮ ᱠᱚᱞᱞᱟᱱᱤ ᱦᱚᱸ, ᱢᱟᱱᱮ ᱪᱮᱫᱠᱟ, ᱚᱱᱟ ᱫᱚ ᱦᱩᱭᱩᱜ ᱠᱟᱱᱟ ᱢᱟᱫᱽᱫᱷᱚᱢᱤᱠ ᱯᱚᱨᱮᱱᱟᱜ ᱠᱟᱛᱷᱟ᱾ ᱡᱚᱠᱷᱚᱱ ᱠᱷᱟᱱ ᱜᱮ ᱥᱮᱨᱮᱧ, ᱢᱟᱱᱮ ᱥᱮᱨᱮᱧ ᱫᱚ ᱵᱮᱱᱟᱣ ᱦᱩᱭᱩᱜ ᱞᱟᱹᱜᱤᱫ, ᱛᱚᱠᱷᱚᱱ ᱫᱚ ᱢᱟᱫᱽᱫᱷᱚᱢᱤᱠ ᱯᱚᱨᱮᱱᱟᱜ ᱠᱟᱛᱷᱟ, ᱛᱚᱠᱷᱚᱱ ᱫᱚ 2004 ᱠᱚᱨᱮᱱᱟᱜ ᱠᱟᱛᱷᱟ᱾ ᱟᱫᱚ ᱡᱚᱠᱷᱚᱱ ᱱᱚᱛᱮ ᱦᱮᱡ ᱦᱩᱭᱱᱟ, ᱛᱚ ᱡᱟᱦᱟᱸ ᱞᱮᱠᱟᱛᱮ ᱯᱟᱱᱛᱮ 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 ᱛᱮ ᱦᱮᱡ ᱦᱩᱭᱱᱟ᱾ ᱦᱮᱡ ᱦᱩᱭᱮᱱ ᱛᱮ ᱥᱮᱨᱮᱧ ᱵᱮᱱᱟᱣ ᱦᱩᱭᱱᱟ, ᱟᱴᱴᱤ ᱥᱮᱨᱮᱧ ᱵᱮᱱᱟᱣ ᱮᱱᱟ᱾ ᱯᱷᱤᱛᱟᱹ, ᱩᱱ ᱥᱚᱢᱚᱭ ᱯᱷᱤᱛᱟᱹ ᱰᱨᱤᱞ ᱠᱮᱥᱮᱴ ᱛᱟᱦᱮᱸ᱾ ᱟᱫᱚ ᱥᱮᱨᱮᱧ ᱠᱚ ᱮᱢ ᱦᱩᱭᱟᱫ ᱞᱮᱭᱟᱭ᱾ ᱤᱱᱟᱹ ᱯᱚᱨᱮ ᱥᱤᱝᱨᱟᱹᱭ ᱫᱟ ᱚᱯᱷᱟᱨ ᱮ ᱮᱢᱟᱫᱤᱧᱟ ᱡᱮ ᱤᱧᱟᱹᱜ ᱴᱤᱢ ᱨᱮ ᱢᱮᱥᱟᱜᱼᱟ, ᱱᱚᱝᱠᱟ ᱥᱮᱨᱮᱧ ᱵᱟᱠᱷᱨᱟ, ᱡᱟᱛᱨᱟ ᱨᱮ ᱢᱮᱞᱳᱰᱤ ᱵᱟᱠᱷᱨᱟ᱾ ᱤᱧ ᱞᱟᱹᱭᱮᱫᱼᱟ, ᱱᱤᱭᱟᱹ ᱢᱩᱦᱩᱨᱛ ᱨᱮᱢᱟ ᱵᱟᱝ, ᱢᱟᱱᱮ ᱤᱱᱟᱹ ᱢᱩᱦᱩᱨᱛ ᱨᱮᱫᱚ ᱠᱟᱛᱷᱟ ᱵᱟᱹᱧ ᱮᱢ ᱫᱟᱲᱮᱭᱟᱫᱮᱭᱟ᱾ ᱟᱫᱚᱧ ᱞᱟᱹᱭᱟᱭ ᱠᱟᱱᱟ, ᱵᱟᱝ, ᱱᱤᱛᱚᱜ ᱫᱚ ᱵᱟᱹᱧ ᱞᱟᱹᱭ ᱫᱟᱲᱮᱭᱟᱜ ᱠᱟᱱᱟ, ᱠᱟᱨᱚᱱ ᱥᱚᱝᱥᱟᱨ ᱤᱧ ᱪᱮᱛᱟᱱ ᱨᱮ᱾ ᱤᱱᱟᱹ ᱥᱚᱢᱚᱭ ᱜᱮ 2004 ᱥᱚᱢᱚᱭ ᱥᱮᱫ ᱜᱮ ᱤᱧ ᱵᱟᱵᱟᱭ ᱜᱚᱛᱚᱭᱮᱱᱟ᱾ ᱟᱨ ᱥᱚᱝᱥᱟᱨ ᱨᱮᱭᱟᱜ ᱫᱟᱭᱤᱛᱛᱚ ᱤᱧ ᱪᱮᱛᱟᱱ ᱨᱮ ᱯᱩᱨᱟᱹ ᱛᱟᱦᱮᱸᱭᱟ᱾ ᱚᱱᱟ ᱠᱷᱟᱹᱛᱤᱨ ᱞᱟᱹᱭ ᱠᱟᱱᱟ, ᱱᱤᱛᱚᱜ ᱫᱚ ᱤᱧ ᱪᱮᱛᱟᱱ ᱨᱮ ᱯᱩᱨᱟᱹ ᱥᱚᱝᱥᱟᱨ ᱠᱟᱱᱟ, ᱚᱱᱟ ᱠᱷᱟᱹᱛᱤᱨ ᱛᱮ ᱱᱤᱛᱚᱜ ᱫᱚ ᱵᱟᱹᱧ ᱞᱟᱹᱭ ᱫᱟᱲᱮᱭᱟᱜ ᱠᱟᱱᱟ᱾ ᱞᱟᱹᱭᱟ, ᱴᱟᱭᱤᱢ ᱦᱟᱛᱟᱣ ᱢᱮ, ᱟᱢ 1 ᱪᱟᱸᱫᱚ 2 ᱪᱟᱸᱫᱚ ᱴᱟᱭᱤᱢ ᱦᱟᱛᱟᱣ ᱢᱮ᱾ ᱴᱟᱭᱤᱢ ᱮᱢᱟᱫᱤᱧᱟ, ᱴᱟᱭᱤᱢ ᱟᱹᱰᱤ ᱫᱤᱱ ᱪᱤᱱᱛᱟᱹ ᱵᱷᱟᱵᱽᱱᱟ ᱠᱮᱫ ᱛᱮ ᱟᱫᱚᱧ ᱦᱮᱸ ᱟᱫᱤᱧ, ᱦᱮᱡ ᱮᱱᱟᱹᱧ᱾ ᱦᱮᱡ ᱯᱚᱨᱮ ᱢᱟᱱᱮ ᱡᱟᱛᱨᱟ, ᱩᱱ ᱥᱚᱢᱚᱭ ᱡᱟᱛᱨᱟ ᱯᱟᱨᱴᱤ ᱛᱟᱦᱮᱸ, ᱡᱟᱛᱨᱟ ᱨᱮ ᱥᱮᱨᱮᱧ ᱵᱟᱲᱟ ᱦᱩᱭᱩᱜ ᱠᱟᱱᱟ᱾ ᱤᱱᱟᱹ ᱯᱚᱨᱮᱧ ᱧᱮᱞᱮᱭᱟ, ᱠᱚᱭᱚᱜ ᱠᱟᱹᱧ ᱥᱤᱝᱨᱟᱹᱭ ᱫᱟ ᱠᱷᱩᱵ ᱢᱟᱱᱮ ᱛᱤ ᱮᱛᱚ ᱥᱯᱤᱰ ᱛᱮ ᱪᱟᱞᱟᱜ ᱛᱟᱭᱟ ᱠᱤᱵᱳᱨᱰ ᱠᱚᱨᱮ, ᱢᱟᱱᱮ ᱱᱩᱱᱟᱹᱜ ᱪᱮᱦᱨᱟ ᱵᱩᱡᱷᱟᱹᱜᱼᱟ᱾ ᱢᱟᱱᱮ ᱡᱟᱦᱟᱸ ᱞᱮᱠᱟᱛᱮ ᱪᱮᱫᱚᱜ ᱦᱩᱭᱩᱜᱼᱟ, ᱪᱮᱫ ᱦᱩᱭᱩᱜᱼᱟ, ᱥᱮᱨᱮᱧ ᱢᱟ ᱥᱮᱨᱮᱧ ᱦᱩᱭᱩᱜ ᱠᱟᱱᱟ, ᱨᱩ ᱠᱚᱦᱚᱸ ᱢᱚᱴᱟᱢᱩᱴᱤ ᱪᱮᱫᱚᱜ ᱦᱩᱭᱩᱜᱼᱟ᱾ ᱟᱨ ᱵᱷᱟᱜᱤ ᱜᱮ ᱤᱧᱦᱚᱸ ᱢᱚᱴᱟᱢᱩᱴᱤ ᱢᱟᱱᱮ ᱤᱧᱦᱚᱸ ᱢᱟᱱᱮ ᱜᱟᱭᱤᱰ ᱫᱚ ᱜᱟᱭᱤᱰ ᱤᱧ ᱜᱮ ᱛᱟᱦᱮᱱᱟ ᱠᱷᱩᱵ ᱜᱮ, ᱱᱚᱝᱠᱟ ᱥᱮᱨᱮᱧ ᱢᱮ, ᱦᱟᱱᱠᱟ ᱥᱮᱨᱮᱧ ᱢᱮ᱾ ᱟᱨ ᱡᱟᱛᱨᱟ ᱡᱟᱛᱨᱟ ᱛᱮᱜᱮ ᱢᱚᱴᱟᱢᱩᱴᱤ ᱟᱫᱚ ᱥᱴᱩᱰᱤᱭᱳ ᱨᱮ ᱟᱡ ᱥᱟᱶ ᱜᱤᱧ ᱫᱩᱲᱩᱵ ᱮᱱᱟ᱾ ᱫᱩᱲᱩᱵ ᱮᱱᱟ, ᱢᱚᱴᱟᱢᱩᱴᱤ 2 ᱥᱮᱨᱢᱟ ᱜᱟᱱ ᱪᱮᱫ ᱪᱚᱧ ᱧᱮᱞ ᱠᱚᱭᱚᱜ ᱟᱠᱟᱫᱮᱭᱟ, ᱢᱮᱥᱤᱱ ᱪᱮᱫ ᱞᱮᱠᱟ ᱪᱟᱹᱞᱩ ᱦᱩᱭᱩᱜᱼᱟ, ᱠᱚᱢᱯᱤᱭᱩᱴᱟᱨ ᱪᱮᱫ ᱞᱮᱠᱟ ᱪᱟᱹᱞᱩ ᱦᱩᱭᱩᱜᱼᱟ, ᱠᱤᱵᱳᱨᱰ ᱪᱮᱫ ᱞᱮᱠᱟ ᱤᱭᱟᱹ ᱦᱩᱭᱩᱜᱼᱟ, ᱚᱱᱟ ᱪᱮᱫ ᱞᱮᱠᱟ ᱯᱞᱮ ᱦᱩᱭᱩᱜᱼᱟ, ᱚᱱᱟ ᱠᱚ ᱡᱚᱛᱚ 2 ᱥᱮᱨᱢᱟ, 2 ᱥᱮᱨᱢᱟ ᱡᱟᱦᱟᱸᱧ ᱧᱮᱞ ᱟᱠᱟᱫᱮᱭᱟ, 2 ᱥᱮᱨᱢᱟ ᱛᱮᱜᱮ ᱡᱟᱦᱟᱸᱧ ᱪᱮᱫ ᱟᱠᱟᱫ, ᱢᱟᱱᱮ ᱧᱮᱞ ᱠᱮᱫ ᱠᱷᱟᱱᱤᱧ 2 ᱥᱮᱨᱢᱟ, ᱪᱚᱞᱚ, ᱤᱱᱟᱹ ᱯᱚᱨᱮ ᱟᱫᱚ ᱟᱯᱱᱟᱨ ᱪᱷᱩᱴᱟᱹᱣ ᱦᱩᱭᱱᱟ᱾ ᱪᱷᱩᱴᱟᱹᱣ ᱦᱩᱭᱱᱟ, ᱠᱟᱹᱢᱤ ᱦᱚᱸ ᱢᱚᱴᱟᱢᱩᱴᱤ ᱥᱴᱩᱰᱤᱭᱳ ᱦᱚᱸ ᱟᱲᱟᱜ ᱟᱹᱫᱤᱧᱟ, ᱫᱩᱲᱩᱵ ᱮᱱᱟᱹᱧ, ᱠᱟᱹᱢᱤ ᱠᱮᱜᱼᱟ ᱞᱤᱧ ᱢᱤᱫ ᱥᱟᱶ ᱛᱮᱜᱮ᱾ ᱟᱫᱚ ᱚᱱᱠᱟ ᱚᱱᱠᱟ ᱛᱮᱜᱮ ᱢᱚᱴᱟᱢᱩᱴᱤ ᱤᱱᱠᱟᱹ 7-8 ᱵᱚᱪᱷᱚᱨ ᱞᱤᱧ ᱠᱟᱹᱢᱤ ᱤᱫᱤ ᱠᱮᱜᱼᱟ᱾ ᱠᱟᱹᱢᱤ ᱤᱫᱤ ᱯᱚᱨᱮ ᱱᱤᱛᱚᱜ ᱫᱚ ᱱᱚᱜᱼᱚᱭ, ᱱᱤᱛᱚᱜ ᱱᱚᱜᱼᱚᱭ ᱪᱟᱹᱞᱩ ᱟᱠᱟᱱ ᱜᱮᱭᱟ᱾ ᱛᱚᱵᱮ ᱱᱚᱣᱟ ᱫᱚ ᱢᱟᱱᱮ ᱪᱮᱫ ᱞᱮᱠᱟ, ᱟᱡ ᱧᱮᱞ ᱛᱮᱜᱮ ᱡᱟᱦᱟᱸ ᱥᱮᱬᱟ ᱟᱠᱟᱱᱟ, ᱡᱮ ᱢᱟᱱᱮ ᱦᱟᱛᱮ ᱠᱚᱞᱚᱢᱮ ᱡᱮ ᱱᱚᱝᱠᱟ ᱥᱮᱬᱟ ᱦᱩᱭᱩᱜᱼᱟ, ᱚᱱᱠᱟ ᱫᱚ ᱵᱟᱝᱟ᱾ ᱧᱮᱞ, ᱢᱟᱱᱮ ᱤᱪᱪᱷᱟᱹ ᱢᱮᱱᱟᱜᱼᱟ, ᱢᱤᱫᱴᱟᱝ ᱤᱪᱪᱷᱟᱹ ᱢᱮᱱᱟᱜᱼᱟ, ᱟᱡ ᱧᱮᱞᱛᱮ ᱡᱟᱦᱟᱸ ᱪᱮᱫ ᱦᱩᱭ ᱠᱟᱱᱟ ᱤᱱᱟᱹᱜᱮ᱾ ᱮᱠᱟᱞ, ᱮᱠᱟᱞ᱾ ᱚᱱᱟ ᱥᱟᱶᱛᱮ ᱡᱟᱦᱟᱸ ᱞᱮᱠᱟ ᱯᱩᱭᱞᱩ ᱵᱤᱱ ᱮᱛᱚᱦᱚᱵ ᱠᱮᱫᱟ, ᱮᱱᱠᱷᱟᱱ ᱮᱛᱚᱦᱚᱵ ᱨᱮᱱᱟᱜ ᱡᱟᱦᱟᱸ ᱰᱟᱦᱟᱨ ᱨᱮ, ᱚᱱᱟ ᱠᱚᱨᱮ ᱛᱤᱱᱟᱹᱜ ᱜᱟᱱ ᱟᱱᱟᱴ ᱨᱮᱱᱟᱜ ᱥᱟᱢᱟᱝ ᱫᱟᱯᱨᱟᱢ ᱦᱩᱭ ᱞᱮᱱ ᱛᱟᱦᱮᱱᱟ? ᱟᱱᱟᱴ ᱨᱮᱭᱟᱜ ᱫᱚ ᱱᱚᱣᱟ ᱞᱟᱭᱤᱱ ᱨᱮᱢᱟ, ᱢᱟᱱᱮ ᱪᱮᱫ ᱞᱮᱠᱟ, ᱟᱵᱚ ᱢᱟ ᱢᱟᱱᱮ ᱜᱚᱲᱚ ᱥᱚᱯᱚᱦᱚᱫ ᱦᱚᱲ ᱢᱟ ᱚᱱᱠᱟ ᱢᱟ ᱵᱟᱹᱱᱩᱜ ᱠᱚᱣᱟ ᱥᱮ ᱩᱱ ᱥᱚᱢᱚᱭ ᱫᱚ᱾ ᱟᱨ ᱥᱮᱨᱮᱧ, ᱟᱵᱚ ᱥᱮᱨᱮᱧ ᱫᱩᱨᱟᱹᱝ ᱫᱚ ᱥᱟᱹᱨᱤ ᱠᱟᱛᱷᱟ ᱚᱲᱟᱜ ᱥᱮᱫ ᱠᱷᱚᱱᱟᱜ ᱫᱚ ᱥᱟᱯᱳᱨᱴ ᱫᱚ ᱵᱟᱵᱚᱱ ᱧᱟᱢ ᱛᱟᱦᱮᱸᱫ ᱩᱱ ᱥᱚᱢᱚᱭ ᱫᱚ᱾ ᱱᱤᱛᱚᱜ ᱫᱚᱠᱚ ᱵᱩᱡᱷᱟᱹᱜ ᱠᱟᱱ ᱛᱚ, ᱜᱤᱫᱽᱨᱟᱹ ᱠᱚᱠᱚ ᱥᱟᱯᱳᱨᱴ ᱮᱫ ᱠᱚᱣᱟ, ᱴᱷᱤᱠ ᱜᱮᱭᱟ᱾ ᱦᱮᱸ, ᱦᱮᱸ᱾ ᱱᱤᱛᱚᱜ ᱪᱮᱫ ᱞᱮᱠᱟ ᱵᱚᱱ ᱥᱟᱯᱳᱨᱴ ᱮᱫ ᱠᱚᱣᱟ, ᱩᱱ ᱥᱚᱢᱚᱭ ᱫᱚ ᱟᱞᱮ ᱥᱚᱢᱚᱭ ᱨᱮᱫᱚ ᱚᱱᱠᱟ ᱥᱟᱯᱳᱨᱴ ᱵᱟᱝ ᱛᱟᱦᱮᱸ ᱠᱟᱱᱟ᱾ ᱢᱟᱱᱮ ᱚᱲᱟᱜ ᱦᱚᱲ ᱠᱚᱠᱚ ᱩᱭᱦᱟᱹᱨ ᱛᱟᱦᱮᱸᱫ ᱡᱮ, ᱢᱟᱱᱮ ᱚᱱᱟ ᱫᱚ ᱠᱚ ᱩᱭᱦᱟᱹᱨ ᱛᱟᱦᱮᱸᱫ ᱡᱮ, ᱚ, ᱮᱱᱮᱡ ᱥᱮᱨᱮᱧ ᱛᱮᱠᱤᱢ ᱟᱹᱥᱩᱞᱚᱜᱼᱟ? ᱱᱚᱣᱟ ᱡᱮ ᱢᱤᱫᱴᱟᱝ ᱯᱚᱱᱛᱷᱟ ᱠᱟᱱᱟ, ᱱᱚᱣᱟᱛᱮ ᱟᱹᱥᱩᱞᱚᱜ ᱜᱟᱱᱚᱜᱼᱟ, ᱚᱱᱟ ᱪᱤᱱᱛᱟᱹ ᱵᱷᱟᱵᱽᱱᱟ ᱫᱚ, ᱢᱟᱱᱮ ᱪᱮᱫᱠᱟ, ᱟᱵᱚ ᱢᱟ ᱯᱟᱹᱦᱤᱞ ᱦᱚᱲᱟᱜ ᱟᱭᱳ ᱵᱟᱵᱟ ᱠᱚᱢᱟ ᱚᱱᱠᱟᱱᱟᱜ ᱩᱭᱦᱟᱹᱨ ᱢᱟ ᱵᱟᱝ ᱛᱟᱦᱮᱸ ᱠᱟᱱᱟ᱾ ᱵᱮᱥ ᱴᱷᱤᱠᱮᱢ ᱯᱟᱲᱦᱟᱣ ᱞᱮᱱᱠᱷᱟᱱ, ᱵᱷᱟᱹᱜᱤ ᱪᱟᱹᱠᱨᱤ ᱞᱮᱠᱷᱟᱱ, ᱚᱱᱟᱛᱮ ᱟᱹᱥᱩᱞ ᱜᱟᱱᱚᱜᱼᱟ᱾ ᱟᱫᱚ ᱟᱯᱱᱟᱨ ᱫᱚᱢ ᱩᱭᱦᱟᱹᱨ ᱟᱠᱟᱫᱼᱟ, ᱵᱟᱝ, ᱱᱚᱣᱟ ᱦᱚᱸ ᱡᱮ ᱢᱤᱫᱴᱮᱱ ᱡᱟᱭᱜᱟ ᱠᱟᱱᱟ, ᱱᱚᱣᱟ ᱡᱟᱭᱜᱟ ᱵᱮᱥ ᱴᱷᱤᱠ ᱵᱮᱱᱟᱣ ᱦᱩᱭᱩᱜᱼᱟ᱾ ᱟᱫᱚ ᱚᱱᱟ ᱞᱮᱠᱟᱛᱮ ᱢᱟᱱᱮ, ᱟᱨ ᱱᱤᱛᱚᱜ ᱩᱱ ᱥᱚᱢᱚᱭ ᱡᱩᱫᱤ ᱚᱱᱟ ᱤᱭᱟᱹ, ᱢᱟᱱᱮ, ᱥᱟᱯᱳᱨᱴ ᱛᱟᱦᱮᱸ ᱠᱚᱜᱼᱟ, ᱛᱟᱦᱚᱞᱮ ᱠᱷᱟᱱ ᱫᱚ ᱥᱮᱨᱮᱧ ᱪᱮᱫᱚᱜ ᱦᱩᱭ ᱠᱚᱜᱼᱟ, ᱪᱮᱫ ᱠᱟᱛᱮ ᱱᱚᱰᱮ ᱦᱮᱡ ᱦᱩᱭ ᱠᱚᱜᱼᱟ᱾ ᱟᱨ ᱩᱱ ᱥᱚᱢᱚᱭ ᱫᱚ ᱥᱟᱯᱳᱨᱴ ᱵᱟᱝ ᱛᱟᱦᱮᱸ ᱠᱟᱱᱟ, ᱪᱮᱫ ᱦᱚᱸ ᱵᱟᱝ ᱦᱩᱭ ᱠᱟᱱᱟ᱾ ᱟᱯᱱᱟᱨ ᱛᱮᱜᱮ, ᱟᱯᱱᱟᱨ ᱤᱪᱪᱷᱟᱹ ᱛᱮᱜᱮ ᱡᱟᱦᱟᱸ ᱪᱮᱫ ᱦᱩᱭ ᱠᱟᱱᱟ᱾ ᱟᱨ ᱥᱤᱝᱨᱟᱹᱭ ᱫᱟ ᱦᱟᱜ ᱧᱮᱞ ᱠᱚ, ᱧᱮᱞ, ᱢᱟᱱᱮ, ᱩᱱᱤ ᱚᱱᱟ ᱥᱟᱶᱛᱮ ᱱᱤᱛ ᱟᱵᱤᱱᱟᱜ, ᱢᱟᱱᱮ, ᱵᱮᱠᱛᱤᱜᱚᱛᱚ ᱥᱴᱩᱰᱤᱭᱳ ᱦᱚᱸ ᱢᱮᱱᱟᱜᱼᱟ? ᱦᱳᱭ, ᱵᱮᱱᱟᱣ ᱦᱩᱭ ᱠᱟᱱᱟ, ᱥᱴᱩᱰᱤᱭᱳ ᱵᱮᱱᱟᱣ ᱦᱩᱭ ᱠᱟᱱᱟ᱾ ᱛᱚᱵᱮ ᱱᱚᱣᱟ ᱫᱚ ᱠᱷᱩᱵ ᱢᱟᱨᱟᱝ ᱥᱴᱩᱰᱤᱭᱳ ᱫᱚ ᱵᱟᱝ ᱠᱟᱱᱟ, ᱦᱳᱢ ᱥᱴᱩᱰᱤᱭᱳ ᱠᱟᱱᱟ, ᱦᱩᱰᱤᱧ ᱥᱟᱺᱦᱤᱡ ᱠᱟᱱᱟ᱾ ᱛᱚ ᱛᱟᱭᱚᱢ ᱫᱟᱨᱟᱢ ᱩᱭᱦᱟᱹᱨ ᱵᱷᱟᱵᱽᱱᱟ ᱦᱩᱭᱩᱜ ᱠᱟᱱᱟ, ᱥᱮᱬᱟ ᱥᱴᱩᱰᱤᱭᱳ ᱵᱮᱱᱟᱣ ᱦᱩᱭᱩᱜᱼᱟ᱾ ᱮᱠᱟᱞ, ᱮᱠᱟᱞ᱾ ᱮᱱᱠᱷᱟᱱ ᱛᱟᱭᱚᱢ ᱫᱟᱨᱟᱢ ᱪᱮᱫ ᱞᱮᱠᱟ ᱩᱭᱦᱟᱹᱨ ᱫᱷᱟᱨᱟ ᱠᱚ ᱢᱮᱱᱟᱜᱼᱟ? ᱛᱟᱭᱚᱢ ᱫᱟᱨᱟᱢ ᱫᱚ ᱱᱚᱝᱠᱟᱱᱟᱜ ᱩᱭᱦᱟᱹᱨ ᱵᱷᱟᱵᱽᱱᱟ ᱢᱮᱱᱟᱜᱼᱟ, ᱢᱟᱱᱮ, ᱠᱟᱹᱢᱤ ᱠᱟᱱᱟ ᱵᱚᱱ, ᱡᱚᱛᱚᱣᱟᱜ ᱜᱮ ᱴᱷᱤᱠ ᱜᱮᱭᱟ, ᱢᱟᱱᱮ, ᱪᱮᱫ ᱠᱚ ᱞᱟᱹᱭᱟ, ᱢᱟᱱᱮ, ᱥᱟᱣᱩᱛᱷ ᱠᱚ, ᱵᱚᱞᱤᱣᱩᱰ ᱠᱚ, ᱴᱚᱞᱤᱣᱩᱰ ᱠᱚ, ᱪᱮᱫ ᱞᱮᱠᱟ ᱟᱵᱚ, ᱢᱟᱱᱮ, ᱥᱮᱬᱟ ᱥᱮᱬᱟ ᱤᱱᱰᱟᱥᱴᱨᱤ ᱪᱮᱫ ᱞᱮᱠᱟ ᱵᱚᱱ ᱠᱟᱹᱢᱤ ᱠᱟᱱᱟ, ᱪᱮᱫ ᱞᱮᱠᱟ ᱠᱚ ᱠᱟᱹᱢᱤ ᱠᱟᱱᱟ, ᱚᱱᱟ ᱠᱚ, ᱚᱱᱠᱟᱱᱟᱜ ᱞᱮᱠᱟᱱᱟᱜ ᱠᱚ ᱠᱟᱹᱢᱤ ᱠᱚ ᱤᱪᱪᱷᱟᱹ ᱢᱮᱱᱟᱜᱼᱟ᱾ ᱠᱟᱨᱚᱱ ᱦᱩᱭᱩᱜ ᱠᱟᱱᱟ, ᱫᱷᱚᱨᱚ ᱟᱵᱚᱣᱟᱜ ᱤᱱᱰᱟᱥᱴᱨᱤ ᱢᱮᱱᱟᱜᱼᱟ, ᱴᱷᱤᱠ ᱜᱮᱭᱟ ᱢᱮᱱᱟᱜᱼᱟ, ᱢᱮᱱᱠᱷᱟᱱ ᱚᱱᱠᱟ ᱠᱮᱴᱮᱡ ᱢᱮᱴᱮᱡ ᱤᱱᱰᱟᱥᱴᱨᱤ ᱫᱚ ᱵᱟᱹᱱᱩᱜ ᱟᱱ ᱛᱟᱵᱚᱱᱟ ᱥᱮ᱾ ᱡᱟᱦᱟᱸ ᱱᱤᱛᱚᱜ ᱫᱚ ᱮᱞᱵᱟᱢ ᱜᱮ ᱵᱮᱱᱟᱜ ᱠᱟᱱᱟ, ᱯᱷᱤᱞᱢ ᱠᱚ ᱵᱮᱱᱟᱣ ᱨᱮᱦᱚᱸ ᱡᱟᱦᱟᱸ ᱢᱟᱱ ᱛᱟᱦᱟᱸ, ᱡᱟᱦᱟᱸ ᱛᱟᱦᱟᱸ ᱵᱚᱞᱛᱮ ᱦᱟᱹᱱᱤ ᱟᱡ ᱞᱮᱠᱟ, ᱱᱟᱹᱭ ᱱᱩᱭ ᱞᱮᱠᱟ, ᱱᱩᱭ ᱱᱩᱭ ᱞᱮᱠᱟ, ᱚᱱᱠᱟ ᱫᱚ ᱵᱟᱝᱟ᱾ ᱟᱵᱚ ᱡᱷᱚᱛᱚ ᱦᱚᱲ ᱢᱤᱫ ᱴᱷᱮᱱ ᱡᱟᱣᱨᱟ ᱠᱟᱛᱮ ᱢᱤᱫᱴᱟᱝ ᱤᱱᱰᱟᱥᱴᱨᱤ ᱢᱟᱱᱮ ᱵᱮᱨᱮᱫ ᱠᱟᱛᱮ ᱚᱸᱰᱮ ᱠᱷᱚᱱᱟᱜ ᱢᱤᱫᱴᱟᱝ ᱯᱨᱚᱰᱟᱠᱥᱚᱱ, ᱢᱟᱱᱮ ᱜᱚᱴᱟ ᱨᱮᱱᱟᱜ ᱜᱮ ᱚᱸᱰᱮ ᱠᱷᱚᱱᱟᱜ ᱯᱨᱚᱰᱟᱠᱥᱚᱱ ᱵᱚᱱ ᱩᱰᱩᱠᱟ᱾ ᱚᱱᱠᱟᱱᱟᱜ ᱢᱤᱫᱴᱟᱝ ᱪᱤᱱᱛᱟᱹ ᱵᱷᱟᱵᱽᱱᱟ᱾ ᱵᱟᱠᱷᱟᱱ ᱫᱚ ᱥᱮᱬᱟ ᱥᱮᱬᱟ ᱪᱤᱠᱟᱹ ᱛᱮᱵᱚᱱ ᱠᱟᱹᱢᱤᱭᱟ? ᱟᱯᱱᱟᱨᱟᱜ ᱩᱭᱦᱟᱹᱨ ᱢᱮᱱᱟᱜᱼᱟ ᱥᱮᱬᱟ ᱯᱷᱤᱭᱩᱪᱟᱨ ᱯᱷᱤᱞᱢ ᱠᱚ ᱵᱮᱱᱟᱣ ᱨᱮᱱᱟᱜ, ᱢᱟᱱᱮ ᱚᱱᱠᱟᱱᱟᱜ ᱢᱤᱫᱴᱟᱝ ᱩᱭᱦᱟᱹᱨ ᱵᱷᱟᱵᱽᱱᱟ ᱢᱮᱱᱟᱜᱼᱟ ᱥᱮᱬᱟ ᱥᱮᱬᱟ ᱯᱷᱤᱭᱩᱪᱟᱨ ᱯᱷᱤᱞᱢ ᱠᱚ ᱵᱮᱱᱟᱣ ᱨᱮᱱᱟᱜ᱾ ᱮᱱᱠᱷᱟᱱ ᱛᱟᱭᱚᱢ ᱫᱟᱨᱟᱢ ᱚᱱᱟ ᱥᱟᱶᱛᱟ ᱥᱚᱢᱟᱡᱽ ᱠᱚ ᱤᱫᱤ ᱠᱟᱛᱮ ᱪᱮᱫ ᱞᱮᱠᱟ ᱩᱭᱦᱟᱹᱨ ᱫᱷᱟᱨᱟ ᱠᱚ ᱢᱮᱱᱟᱜᱼᱟ? ᱥᱟᱶᱛᱟ ᱥᱚᱢᱟᱡᱽ ᱨᱮ ᱠᱟᱛᱷᱟ ᱫᱚ ᱦᱩᱭᱩᱜ ᱠᱟᱱᱟ, ᱱᱚᱜᱼᱚᱭ ᱫᱷᱚᱨᱚ ᱱᱤᱛᱚᱜ, ᱫᱷᱚᱨᱚ ᱥᱮᱨᱮᱧ ᱥᱮᱫ ᱜᱤᱧ ᱞᱟᱹᱭᱟ᱾ ᱥᱮᱨᱮᱧ ᱱᱤᱛᱚᱜ ᱜᱤᱫᱽᱨᱟᱹ ᱠᱚᱵᱚᱱ ᱪᱮᱫ ᱟᱠᱚ ᱠᱟᱱᱟ, ᱥᱮ ᱡᱟᱨ ᱵᱟᱝ ᱡᱟᱦᱟᱸᱭ ᱠᱚ ᱥᱮᱨᱮᱧᱮᱜᱼᱟ, ᱟᱵᱚ ᱥᱮᱨᱮᱧᱮᱫ ᱛᱟᱵᱚᱱ ᱫᱚᱠᱚ, ᱩᱱᱠᱩ ᱫᱚ ᱡᱟᱦᱟᱸ ᱡᱩᱫᱤ ᱵᱚᱱ ᱥᱮᱨᱮᱧᱮᱫ ᱠᱷᱟᱱ, ᱡᱩᱫᱤ ᱱᱤᱛᱚᱜ ᱢᱟᱱᱮ ᱵᱟᱝ ᱪᱮᱫ ᱠᱟᱛᱮ ᱦᱚᱸᱵᱚᱱ ᱦᱮᱡ ᱟᱠᱟᱱ ᱠᱷᱟᱱ, ᱱᱤᱛᱚᱜ ᱢᱟᱱᱮ ᱪᱮᱫᱚᱜ ᱨᱮᱱᱟᱜ ᱤᱪᱪᱷᱟᱹ ᱛᱟᱦᱮᱱ ᱛᱟᱵᱚᱱ ᱢᱟ᱾ ᱠᱟᱨᱚᱱ ᱱᱤᱛᱚᱜ ᱫᱚ ᱩᱭᱦᱟᱹᱨ ᱛᱮ ᱥᱮᱨᱮᱧ ᱦᱩᱭᱩᱜ ᱠᱟᱱ ᱛᱟᱦᱮᱸᱫ᱾ ᱫᱷᱚᱨᱚ ᱤᱧᱟᱹᱜ ᱠᱟᱛᱷᱟ ᱜᱤᱧ ᱞᱟᱹᱭᱟ, ᱤᱧ ᱫᱚ ᱩᱱᱫᱤᱱ ᱫᱚ ᱮᱭᱥᱮ ᱜᱤᱧ ᱥᱮᱨᱮᱧ ᱞᱮᱜᱼᱟ᱾ ᱛᱟᱨᱯᱚᱨ ᱱᱤᱛᱚᱜ ᱱᱚᱣᱟ ᱨᱮ ᱦᱮᱡ ᱠᱟᱛᱮ ᱱᱚᱣᱟᱧ ᱵᱩᱡᱷᱟᱹᱣ ᱧᱟᱢ ᱟᱠᱟᱫ ᱛᱮ ᱱᱤᱛᱚᱜ ᱱᱚᱣᱟ ᱨᱮ ᱵᱚᱦᱚᱜ ᱤᱧ ᱞᱟᱜᱟᱣ ᱠᱮᱫ ᱛᱮ ᱢᱤᱫᱴᱮᱱ ᱡᱟᱭᱜᱟ ᱨᱮ, ᱢᱟᱱᱮ ᱢᱤᱫᱴᱮᱱ ᱡᱟᱭᱜᱟ ᱨᱮ ᱯᱚᱡᱤᱥᱚᱱ ᱵᱮᱱᱟᱣ ᱦᱩᱭ ᱠᱟᱱᱟ᱾ ᱚᱱᱠᱟᱜᱮ ᱡᱟᱦᱟᱸᱭ ᱡᱩᱫᱤ ᱵᱟᱝ ᱪᱮᱫ ᱠᱟᱛᱮ ᱯᱮ ᱦᱮᱡ ᱟᱠᱟᱱ ᱛᱟᱵᱚᱱᱟ ᱩᱱ ᱥᱚᱢᱚᱭ, ᱱᱤᱛᱚᱜ ᱫᱚ ᱪᱮᱫᱚᱜ ᱛᱟᱵᱚᱱ ᱯᱮ, ᱚᱱᱟᱨᱮ ᱵᱟᱲᱟᱭ ᱛᱟᱵᱚᱱ ᱯᱮ ᱱᱚᱣᱟ ᱪᱮᱫ ᱠᱟᱱᱟ, ᱪᱮᱫ ᱞᱮᱠᱟ, ᱪᱮᱫ ᱞᱮᱠᱷᱟᱱ ᱢᱟᱱᱮ ᱱᱤᱛᱚᱜ ᱡᱟᱦᱟᱸ ᱵᱚᱱ ᱥᱮᱨᱮᱧᱮᱜᱼᱟ ᱚᱱᱟ ᱠᱷᱚᱱ ᱟᱨᱚ ᱠᱟᱹᱴᱤᱡ ᱵᱷᱟᱹᱜᱤ ᱵᱚᱱ ᱥᱮᱨᱮᱧᱟ᱾ ᱮᱠᱟᱞ, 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 ᱮᱠᱟᱞ᱾ ᱚᱱᱟ ᱥᱟᱶᱛᱮ ᱤᱧ ᱢᱮᱠᱥᱤᱢᱟᱢ ᱤᱭᱩᱴᱤᱭᱩᱵᱟᱨ ᱠᱚ ᱥᱮ ᱡᱟᱦᱟᱸᱭ ᱜᱚᱝᱠᱮ ᱥᱟᱶ ᱠᱚᱧ ᱧᱟᱯᱟᱢ ᱜᱮᱭᱟ ᱥᱮ ᱡᱟᱦᱟᱸᱭᱟᱜ ᱤᱱᱴᱟᱨᱵᱷᱤᱭᱩᱧ ᱦᱟᱛᱟᱣ ᱜᱮᱭᱟ, ᱢᱳᱥᱴ ᱯᱚᱯᱩᱞᱟᱨ ᱠᱚᱥᱪᱮᱱ ᱱᱚᱣᱟ ᱜᱮ ᱛᱟᱦᱮᱱ ᱜᱮᱭᱟ ᱡᱮ ᱤᱭᱩᱴᱤᱭᱩᱵ ᱠᱷᱚᱱᱟᱜ ᱛᱤᱱᱟᱹᱜ ᱟᱨᱱᱤᱝ ᱦᱤᱡᱩᱜ ᱜᱮᱭᱟ? ᱤᱭᱩᱴᱤᱭᱩᱵ ᱠᱷᱚᱱᱟᱜ ᱛᱤᱱᱟᱹᱜ ᱟᱨᱱᱤᱝ ᱦᱤᱡᱩᱜ ᱜᱮᱭᱟ? ᱚᱱᱟ ᱫᱚ ᱢᱟᱱᱮ ᱪᱮᱠᱟ? ᱮᱢ ᱪᱮᱛᱟᱱ ᱨᱮ᱾ ᱵᱷᱤᱰᱤᱭᱳ ᱮᱢ ᱪᱮᱛᱟᱱ ᱨᱮ᱾ ᱮᱠᱟᱞ᱾ ᱵᱷᱤᱰᱤᱭᱳ, ᱦᱳᱭ, ᱵᱷᱤᱰᱤᱭᱳ ᱮᱢ ᱪᱮᱛᱟᱱ ᱨᱮ᱾ ᱮᱵᱟᱨᱮ ᱰᱷᱮᱨ ᱵᱷᱤᱰᱤᱭᱳ ᱡᱩᱫᱤ ᱛᱟᱦᱮᱱᱟ, ᱟᱨ ᱢᱟᱱᱮ ᱢᱟᱥ ᱨᱮ ᱡᱟᱹᱱᱤᱡ ᱠᱷᱟᱱ ᱪᱮᱫ ᱪᱚᱝ ᱛᱚ ᱵᱟᱨᱭᱟ ᱵᱷᱤᱰᱤᱭᱳ ᱮᱢ ᱞᱟᱹᱠᱛᱤᱭᱟ᱾ ᱦᱮᱸ, ᱦᱮᱸ᱾ ᱢᱟᱥ ᱨᱮ ᱵᱟᱨᱭᱟ ᱵᱷᱤᱰᱤᱭᱳ ᱮᱢ ᱞᱟᱹᱠᱛᱤᱭᱟ᱾ ᱛᱚᱵᱮᱭᱮᱱᱟ ᱡᱟᱹᱱᱤᱡ ᱠᱷᱟᱱ ᱢᱚᱴᱟᱢᱩᱴᱤ ᱢᱟᱥ ᱨᱮ 8000 ᱞᱮᱠᱟ ᱟᱨᱱᱤᱝ ᱦᱤᱡᱩᱜ ᱠᱟᱱᱟ ᱡᱟᱹᱱᱤᱡ ᱠᱷᱟᱱ, ᱤᱱᱠᱟᱹ᱾ ᱮᱠᱟᱞ᱾ ᱟᱯᱱᱟᱨᱟᱜ ᱫᱚ ᱪᱷᱳᱴᱳ ᱠᱷᱟᱴᱳ ᱠᱚᱱᱴᱮᱱᱴ ᱠᱟᱱᱟᱢ, ᱠᱚᱱᱴᱮᱱᱟᱨ ᱠᱟᱱᱟᱢ᱾ ᱦᱮᱸ, ᱦᱮᱸ, ᱟᱨ ᱦᱮᱸ᱾ ᱚᱱᱟ ᱠᱷᱟᱹᱛᱤᱨ ᱛᱮ ᱚᱱᱠᱟ ᱫᱚ ᱢᱟᱱᱮ ᱚᱱᱟ ᱫᱚ ᱤᱭᱩᱴᱤᱭᱩᱵᱽ ᱫᱚ ᱟᱨᱱᱤᱝ ᱫᱚ ᱠᱷᱩᱵ ᱫᱚ ᱵᱟᱝ ᱦᱤᱡᱩᱜ ᱜᱮᱭᱟ᱾ ᱟᱨ ᱢᱤᱫᱴᱟᱝ ᱦᱚᱯᱚᱱ ᱦᱚᱯᱚᱱᱟᱜ ᱠᱟᱛᱷᱟ, ᱤᱭᱩᱴᱤᱭᱩᱵᱽ ᱠᱷᱚᱱᱟᱜ ᱟᱨᱱᱤᱝ ᱦᱤᱡᱩᱜ ᱢᱟ ᱚᱱᱠᱟᱱᱟᱜ ᱪᱤᱱᱛᱟᱹ ᱵᱷᱟᱵᱽᱱᱟ ᱠᱟᱛᱮ ᱤᱭᱩᱴᱤᱭᱩᱵᱽ ᱫᱚ ᱤᱧ ᱫᱚ ᱵᱟᱹᱧ ᱵᱮᱱᱟᱣ ᱠᱟᱜᱼᱟ᱾ ᱚᱱᱟ ᱫᱚ ᱥᱟᱹᱨᱤ ᱠᱟᱛᱷᱟ᱾ ᱤᱧ ᱫᱩᱧ ᱵᱮᱱᱟᱣ ᱠᱟᱜᱼᱟ ᱤᱭᱩᱴᱤᱭᱩᱵᱽ ᱡᱟᱛᱮ ᱚᱱᱟᱨᱮ ᱥᱮᱨᱮᱧ ᱤᱧ ᱰᱟᱞᱟᱣ ᱫᱟᱲᱮᱭᱟᱜ ᱢᱟ, ᱤᱧᱟᱹᱜ ᱥᱮᱨᱮᱧ ᱠᱚ ᱟᱸᱡᱚᱢ ᱢᱟ, ᱦᱚᱲ ᱴᱷᱮᱱ ᱟᱸᱡᱚᱢ ᱦᱚᱪᱚᱱᱤᱡ ᱠᱚ᱾ ᱡᱮ ᱚᱱᱟ ᱡᱮ ᱢᱤᱫᱴᱮᱱ ᱵᱤᱡᱽᱱᱮᱥ ᱨᱮ, ᱵᱤᱡᱽᱱᱮᱥ ᱠᱟᱛᱮ ᱚᱱᱟ ᱠᱷᱚᱱᱟᱜ ᱟᱨᱱᱤᱝ ᱠᱚᱨᱟᱣ ᱦᱩᱭᱩᱜᱼᱟ, ᱚᱱᱠᱟ ᱫᱚ ᱵᱟᱝᱟ᱾ ᱡᱟᱥᱴ ᱤᱧ ᱫᱚ ᱥᱮᱨᱮᱧ ᱚᱱᱟᱨᱤᱧ ᱟᱯᱞᱳᱰᱟ, ᱡᱟᱦᱟᱸ ᱜᱮ ᱦᱚᱲ ᱠᱚ ᱧᱮᱞᱟ, ᱡᱟᱦᱟᱸ ᱴᱷᱮᱱ ᱛᱤᱱᱟᱹᱜ ᱦᱚᱲ ᱴᱷᱮᱱ ᱜᱮ ᱯᱟᱥᱱᱟᱜᱼᱟ, ᱚᱱᱟᱜᱮ ᱟᱯᱱᱟᱨᱟᱜ ᱠᱩᱥᱤ᱾ ᱚᱱᱠᱟ ᱛᱮᱜᱮ ᱱᱤᱛᱚᱜ ᱫᱚ ᱟᱨᱱᱤᱝ ᱦᱩᱭᱩᱜ ᱠᱟᱱᱟ, ᱟᱨᱱᱤᱝ ᱦᱚᱸ ᱦᱩᱭᱩᱜ ᱠᱟᱱᱟ, ᱟᱨ ᱦᱚᱲ ᱴᱷᱮᱱ ᱦᱚᱸ ᱥᱮᱴᱮᱨᱚᱜ ᱠᱟᱱᱟ, ᱟᱯᱱᱟᱨᱟᱜ ᱤᱪᱪᱷᱟᱹ ᱦᱚᱸ ᱯᱩᱨᱟᱹᱜ ᱠᱟᱱᱟ᱾ ᱦᱮᱸ, ᱦᱮᱸ, ᱦᱮᱸ᱾ ᱮᱱᱠᱷᱟᱱ ᱯᱩᱭᱞᱩ ᱡᱟᱦᱟᱸ ᱛᱮᱭᱟᱨ ᱨᱮᱱᱟᱜ ᱯᱟᱨᱯᱟᱥ ᱛᱟᱦᱮᱸ ᱠᱟᱱᱟ, ᱚᱱᱟ ᱫᱚ ᱦᱚᱲ ᱴᱷᱮᱱ ᱯᱟᱥᱱᱟᱣ ᱠᱷᱟᱹᱛᱤᱨ ᱜᱮ ᱛᱮᱭᱟᱨ ᱦᱩᱭ ᱞᱮᱱ ᱛᱟᱦᱮᱱᱟ, ᱢᱮᱱᱠᱷᱟᱱ ᱱᱤᱛ ᱚᱱᱟ ᱥᱟᱶᱛᱮ ᱟᱨᱱᱤᱝ ᱦᱚᱸ ᱦᱩᱭᱩᱜ ᱠᱟᱱᱟ, ᱚᱱᱟ ᱦᱚᱸ ᱢᱤᱫᱴᱟᱝ ᱟᱹᱰᱤ ᱢᱚᱡᱟ᱾ ᱮᱠᱟᱞ, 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 ᱮᱠᱟᱞ᱾ ᱪᱚᱞᱚ ᱮᱱᱠᱷᱟᱱ ᱟᱭᱢᱟ ᱟᱭᱢᱟ ᱥᱟᱨᱦᱟᱣ ᱱᱩᱱᱟᱹᱜ ᱜᱷᱟᱹᱲᱤᱡ ᱚᱠᱛᱚ ᱮᱢ ᱞᱟᱹᱜᱤᱫ ᱛᱮ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱥᱟᱹᱜᱩᱱ ᱡᱚᱦᱟᱨ᱾ ᱦᱮᱸ, ᱥᱟᱹᱜᱩᱱ ᱡᱚᱦᱟᱨ᱾